ᱯᱩᱭᱞᱩ ᱨᱮ ᱥᱟᱱᱟᱢ ᱠᱚ ᱡᱚᱦᱟᱨ᱾ ᱠᱤᱪᱷᱩ ᱫᱤᱱ ᱞᱟᱦᱟ ᱠᱷᱚᱱᱟᱜ ᱧᱮᱞᱚᱜ ᱠᱟᱱᱟ ᱡᱮ ᱢᱳᱞᱟᱱᱟ ᱦᱟᱡᱨᱟᱛ ᱟᱞᱤ ᱛᱟᱹᱠᱤᱱᱟᱜ ᱯᱩᱛᱞᱟᱹ ᱠᱚ ᱨᱟᱯᱟᱜ ᱮᱫᱟ, ᱚᱱᱟ ᱥᱟᱶᱛᱮ ᱞᱤᱜᱮᱞ ᱮᱠᱥᱮᱱ ᱠᱚ ᱦᱟᱛᱟᱣ ᱠᱟᱫᱟ, ᱚᱱᱟ ᱥᱟᱶᱛᱮ ᱯᱷᱟᱸᱥᱤ ᱦᱩᱭᱩᱜ ᱢᱟ ᱱᱚᱝᱠᱟᱱᱟᱜ ᱴᱟᱜ ᱦᱚᱸᱠᱚ ᱢᱮᱱ ᱮᱫᱟ᱾ ᱢᱮᱱᱠᱷᱟᱱ ᱱᱚᱣᱟ ᱨᱮᱱᱟᱜ ᱠᱨᱮᱡᱽ ᱫᱚ ᱧᱮᱞᱚᱜ ᱠᱟᱱᱟ ᱥᱩᱫᱷᱩ ᱫᱩᱢᱠᱟ ᱨᱮ, ᱢᱮᱱᱠᱷᱟᱱ ᱮᱴᱟᱜ ᱮᱴᱟᱜ ᱥᱴᱮᱴ ᱨᱮ ᱪᱮᱫᱟᱜ ᱵᱟᱝ ᱧᱮᱞᱚᱜ ᱠᱟᱱᱟ? ᱪᱮᱫ ᱮᱴᱟᱜ ᱮᱴᱟᱜ ᱥᱴᱮᱴ ᱨᱮ ᱥᱟᱱᱛᱟᱲ ᱡᱟᱹᱛᱤ ᱵᱟᱹᱪᱩᱜ ᱠᱚᱣᱟ? ᱱᱚᱣᱟ ᱥᱟᱶᱛᱮ ᱟᱨᱦᱚᱸ ᱢᱤᱫᱴᱟᱝ ᱵᱷᱤᱰᱤᱭᱳ ᱦᱤᱡᱩᱜ ᱠᱟᱱᱟ ᱥᱟᱢᱟᱝ ᱨᱮ, ᱡᱟᱦᱟᱸ ᱨᱮᱫᱚ ᱧᱮᱞᱚᱜ ᱠᱟᱱᱟ ᱠᱟᱹᱴᱤᱡ ᱠᱟᱹᱴᱤᱡ ᱢᱩᱥᱞᱟᱹ ᱠᱚᱲᱟ ᱜᱤᱫᱟᱹᱨ ᱠᱩᱲᱤ ᱜᱤᱫᱟᱹᱨ ᱠᱚ ᱦᱚᱛᱮᱛᱮ ᱥᱟᱱᱛᱟᱲ ᱡᱟᱹᱛᱤ ᱨᱤᱱ ᱠᱩᱲᱤ ᱜᱤᱫᱟᱹᱨ ᱠᱚ ᱵᱟᱹᱲᱤᱡ ᱠᱚ ᱢᱮᱛᱟ ᱠᱚ ᱠᱟᱱᱟ ᱥᱮ ᱩᱱᱠᱩ ᱠᱚ ᱦᱮᱸᱫᱮ ᱜᱮᱭᱟ ᱱᱚᱝᱠᱟᱱᱟᱜ ᱴᱟᱜ ᱠᱚ ᱢᱮᱛᱟ ᱠᱚ ᱠᱟᱱᱟ᱾ ᱢᱮᱱᱠᱷᱟᱱ ᱱᱚᱣᱟ ᱠᱚ ᱤᱫᱤ ᱟᱛᱮᱫ ᱥᱟᱱᱛᱟᱞ ᱤᱱᱰᱟᱥᱴᱨᱤ ᱨᱤᱱ ᱥᱮᱞᱤᱵᱨᱤᱴᱤ ᱠᱚ ᱱᱤᱛ ᱫᱷᱟᱹᱵᱤᱡ ᱡᱟᱦᱟᱱᱟᱜ ᱵᱟᱝ ᱠᱚ ᱢᱮᱱ ᱮᱫᱟ᱾ ᱪᱮᱫᱟᱜ? ᱮᱢᱚᱱ ᱪᱮᱫ ᱥᱟᱱᱛᱟᱞᱤ ᱨᱳᱥᱴᱟᱨ ᱵᱷᱤᱰᱤᱭᱳ ᱠᱚ ᱵᱚᱱᱫᱚ ᱠᱚ ᱢᱮᱛᱟ ᱠᱚ ᱠᱟᱱᱟ, ᱢᱮᱱᱠᱷᱟᱱ ᱫᱚ ᱥᱟᱱᱛᱟᱲ ᱡᱟᱹᱛᱤ ᱤᱫᱤ ᱟᱛᱮᱫ, ᱥᱟᱱᱛᱟᱲ ᱡᱟᱹᱛᱤ ᱨᱤᱱ ᱠᱩᱲᱤ ᱜᱤᱫᱟᱹᱨ ᱠᱚ ᱤᱫᱤ ᱟᱛᱮᱫ ᱵᱟᱹᱲᱤᱡ ᱵᱟᱹᱲᱤᱡ ᱠᱟᱛᱷᱟ ᱠᱚ ᱢᱮᱱ ᱮᱫᱟ, ᱚᱱᱟ ᱠᱚ ᱤᱫᱤ ᱟᱛᱮᱫ ᱱᱤᱛ ᱫᱷᱟᱹᱵᱤᱡ ᱚᱠᱚᱭᱟᱜ ᱦᱚᱸ ᱢᱮᱫᱦᱟ ᱥᱟᱢᱟᱝ ᱨᱮ ᱵᱟᱝ ᱦᱤᱡᱩᱜ ᱠᱟᱱᱟ᱾ ᱥᱟᱱᱛᱟᱞᱤ ᱤᱱᱰᱟᱥᱴᱨᱤ ᱨᱤᱱ ᱦᱤᱨᱳ ᱦᱤᱨᱳᱭᱤᱱ ᱚᱠᱚᱭ ᱦᱚᱸ ᱪᱮᱫ ᱦᱚᱸ ᱵᱟᱝ ᱠᱚ ᱢᱮᱱ ᱮᱫᱟ᱾ ᱛᱚ ᱱᱚᱝᱠᱟᱱᱟᱜ ᱠᱚ ᱢᱮᱱ ᱠᱮᱫᱟ ᱥᱟᱱᱛᱟᱞᱤ ᱠᱟᱹᱴᱤᱡ ᱠᱟᱹᱴᱤᱡ ᱤᱭᱩᱴᱤᱭᱩᱵᱟᱨ ᱵᱚᱭᱦᱟ ᱢᱤᱥᱤ ᱠᱚ᱾ ᱛᱚ ᱱᱤᱛ ᱞᱩᱨᱩ ᱜᱟᱹᱭ ᱤᱭᱩᱴᱤᱭᱩᱵ ᱪᱮᱱᱮᱞ ᱨᱮ ᱟᱨᱦᱚᱸ ᱢᱤᱫᱴᱟᱝ ᱨᱳᱥᱴᱤᱝ ᱵᱷᱤᱰᱤᱭᱳ ᱟᱯᱞᱳᱰ ᱟᱠᱟᱱᱟ, ᱡᱟᱦᱟᱸ ᱠᱷᱚᱱᱟᱜ ᱫᱚ ᱵᱟᱲᱟᱭᱚᱜ ᱠᱟᱱᱟ ᱡᱮ ᱥᱟᱱᱛᱟᱲ ᱡᱟᱹᱛᱤ ᱨᱤᱱ ᱠᱩᱲᱤ ᱜᱤᱫᱟᱹᱨ ᱠᱚᱠᱚ ᱢᱮᱛᱟ ᱠᱚ ᱠᱟᱱᱟ ᱱᱩᱠᱩ ᱫᱚᱠᱚ ᱦᱮᱸᱫᱮ ᱜᱮᱭᱟ ᱥᱮ ᱱᱩᱠᱩ ᱫᱚ ᱵᱟᱹᱲᱤᱡ ᱜᱮᱭᱟ ᱠᱚ ᱢᱮᱱᱛᱮ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫ ᱦᱩᱰᱤᱧ ᱥᱟᱺᱦᱤᱡ ᱵᱷᱤᱰᱤᱭᱳ ᱠᱞᱤᱯ ᱵᱚᱱ ᱧᱮᱞ ᱞᱮᱜᱮ, ᱚᱱᱟ ᱛᱟᱭᱚᱢ ᱵᱚᱱ ᱵᱟᱲᱟᱭ ᱛᱟᱦᱮᱱᱟ ᱱᱮᱠᱥᱴ ᱟᱯᱰᱮᱴ ᱤᱫᱤ ᱟᱛᱮᱫ᱾ ᱤᱱᱴᱟᱨᱱᱮᱴ ᱡᱟᱢᱟᱱᱟ, ᱠᱟᱹᱴᱤᱡ ᱠᱟᱹᱴᱤᱡ ᱢᱩᱥᱞᱟᱹ ᱜᱤᱫᱽᱨᱟᱹ ᱠᱚ ᱤᱛᱤᱞ ᱟᱠᱟᱱᱟ᱾ ᱥᱴᱟᱨ ᱯᱷᱟᱱ ᱴᱤᱵᱷᱤ ᱪᱮᱱᱮᱞ ᱨᱮᱱ ᱛᱷᱚᱲᱟ ᱜᱟᱱ ᱰᱮᱱᱮᱡ ᱯᱚᱴᱨᱚᱡ ᱜᱤᱫᱽᱨᱟᱹ ᱦᱚᱯᱚᱱ ᱛᱷᱚᱲᱟ ᱢᱩᱥᱞᱟᱹ ᱫᱤᱠᱩ ᱠᱩᱥᱤ ᱦᱚᱪᱚ ᱞᱟᱹᱜᱤᱫ ᱛᱮ ᱢᱤᱫᱴᱮᱡ ᱠᱚᱢᱮᱰᱤ ᱵᱷᱤᱰᱤᱭᱳ ᱠᱚ ᱵᱮᱱᱟᱣ ᱠᱟᱫᱟ᱾ ᱟᱨ ᱚᱱᱟ ᱠᱚᱢᱮᱰᱤ ᱵᱷᱤᱰᱤᱭᱳ ᱨᱮᱠᱚ ᱢᱮᱱ ᱦᱚᱪᱚ ᱠᱟᱫᱟ ᱟᱵᱚ ᱥᱟᱱᱛᱟᱲ ᱥᱚᱢᱟᱡᱽ ᱨᱮᱱ ᱠᱩᱲᱤ ᱫᱚᱠᱚ ᱰᱷᱮᱢᱚᱱ ᱜᱮᱭᱟ, ᱢᱟᱱᱮ ᱚᱲᱟᱜ ᱨᱮ ᱡᱟᱶᱟᱭ ᱛᱟᱦᱮᱸ ᱛᱩᱞᱩᱡ ᱦᱚᱸ ᱦᱟᱹᱱᱤ ᱱᱟᱹᱭ ᱠᱚᱲᱟ ᱥᱟᱛᱮ ᱠᱚ ᱞᱟᱭᱤᱱ ᱠᱚ ᱢᱟᱨᱟᱣᱟ, ᱟᱨ ᱠᱚ ᱠᱷᱩᱲᱱᱤ ᱜᱮᱭᱟ, ᱵᱟᱠᱚ ᱠᱟᱹᱢᱤᱭᱟ, ᱟᱨ ᱠᱚ ᱦᱮᱸᱫᱮ ᱜᱮᱛᱮ ᱥᱚᱝᱥᱟᱨ ᱨᱮ ᱟᱹᱰᱤ ᱟᱸᱴ ᱜᱮ ᱚᱥᱟᱱᱛᱤ ᱦᱩᱭᱩᱜ ᱠᱟᱱᱟ᱾ ᱱᱚᱜᱼᱚ ᱱᱚᱝᱠᱟ ᱵᱷᱤᱰᱤᱭᱳ ᱵᱮᱱᱟᱣ ᱠᱟᱛᱮ ᱟᱵᱚ ᱥᱟᱱᱛᱟᱲ ᱥᱚᱢᱟᱡᱽ ᱨᱮᱱ ᱠᱩᱲᱤ ᱠᱚ ᱚᱯᱚᱢᱟᱱ ᱠᱟᱜ ᱠᱚᱣᱟ᱾ ᱵᱚᱞᱮᱱ ᱠᱤ? ᱛᱚ ᱥᱴᱟᱨ ᱯᱷᱟᱱ ᱴᱤᱵᱷᱤ ᱪᱮᱱᱮᱞ ᱨᱮᱱ ᱚᱱᱟᱨ ᱟᱨ ᱩᱱᱠᱩ ᱰᱮᱱᱮᱡ ᱯᱚᱴᱨᱚᱡ ᱜᱤᱫᱽᱨᱟᱹ ᱦᱚᱯᱚᱱᱟᱜ ᱤᱛᱤᱞ ᱡᱷᱟᱹᱞ ᱞᱟᱹᱜᱤᱫ ᱞᱚᱞᱚ ᱟᱞ ᱪᱟᱹᱰᱩ ᱠᱚᱣᱟ᱾ ᱟᱨ ᱱᱚᱝᱠᱟ ᱦᱮᱸᱫᱮ ᱵᱚᱱ ᱠᱟᱞᱟᱨᱤᱝ ᱠᱚᱣᱟ, ᱱᱚᱝᱠᱟ ᱦᱮᱸᱫᱮ ᱵᱚᱱ ᱠᱟᱞᱟᱨᱤᱝ ᱠᱚᱣᱟ, ᱡᱟᱛᱮ ᱰᱮᱴᱚᱞ, ᱦᱟᱨᱯᱤᱠ, ᱯᱷᱤᱱᱟᱭᱤᱞ, ᱵᱞᱤᱪᱤᱝ ᱯᱟᱣᱰᱟᱨ ᱛᱮ ᱜᱟᱥᱟᱣ ᱜᱟᱥᱟᱣ ᱛᱮ, ᱜᱟᱥᱟᱣ ᱜᱟᱥᱟᱣ ᱛᱮ ᱦᱚᱸ ᱡᱟᱛᱮ ᱥᱟᱨᱟ ᱡᱤᱵᱚᱱ ᱨᱮ ᱩᱱᱠᱩᱣᱟᱜ ᱦᱚᱲᱢᱚ ᱨᱮᱱᱟᱜ ᱨᱚᱝ ᱡᱟᱛᱮ ᱵᱟᱠᱚ ᱮᱥᱮᱞ ᱫᱟᱲᱮᱭᱟᱜ᱾ হায় আল্লাহ, এ কি সর্বনাশ হলো! কোথা থেকে সাঁওতাল মেয়ে ধরে আনলাম, আমার সর্বনাশ করে দিল। তোকে কে পোলিওর ডোজ বেশি দিয়েছিল না কম দিয়েছিল, না অঙ্গনওয়াড়ি সেন্টারে পচা ডিম খাওয়ানো হয়েছিল? পড়াশোনার বয়সে সাঁওতাল মেয়েকে অপমান করতে চলে এসেছিস। আরে বস, বাচ্চা হলে কি হবে, এই মালটা পুরো চৌবাচ্চা। আরে এরকম হবে না, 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 আমি তোকে কিচ্ছু বলবো না। আমি তাকে বলবো যে আলবাল স্ক্রিপ্ট লিখে বাচ্চা বাচ্চা ছেলে মেয়েদেরকে নিয়ে উল্টো পাল্টা ভিডিও বানানোর জন্য আগ্রহ দিচ্ছে। আমি তাকে বল নরকে তোর জায়গা হবে না। আল্লাহর নাম নিয়ে সাঁওতাল মেয়েদেরকে অপমান করছিস। দেশ বিদেশ থেকে লক্ষ লক্ষ মানুষ আসে সাঁওতাল সমাজের মেয়েদের নাচ গান দেখতে শুনতে এবং পারলে তাদের সাথে নৃত্য পরিচালনায় অংশগ্রহণ করে। আর তুই সেই সাঁওতাল জাতের মেয়েকে অপমান করছিস। সাহস থাকলে না সামনে এসে এই কথাগুলো বলিস। ভাদ্র মাসে কুত্তা দিয়ে চাল নাই, সাঁওতাল মেয়ে সর্বনাশ করেছে। কিরে দিদি, এবার বল, তুই তখন বৌমাকে মারছিলিস কেন? মারছিলাম কি আর সাধে, ওই সাঁওতাল মেয়েটা এসে আমার বাড়ির রসাতাল করে দিল। কেন? বৌমা তো ভালো, তা শুধু একটু কালো, তা তাতে কি আছে? শোন ভাই, ওই কালো বলেই যত হয়েছে আমাদের জ্বালা। ছেলেটাও ঠিক মতন ভাত খায় না, আবার ওই বৌমাটা কালো বলে লোকে ইটা উটা বলে। ওর জন্য লোকের কাছে আমাদের কিছু আর মান সম্মান থাকলো না। বলছি, এই পুটকি, এই বারবার বলছিস তুই সাঁওতাল মেয়ে কালো, সাঁওতাল মেয়ে কালো, তাহলে শোন, তোর থোবড়ার থেকে না আমার পা হাজার গুণ ফর্সা। ᱱᱚᱣᱟ ᱥᱟᱶᱛᱮ ᱞᱩᱨᱩ ᱜᱟᱹᱭ ᱢᱤᱫᱴᱟᱝ ᱠᱚᱢᱮᱱᱴ ᱨᱮᱱᱟᱜ ᱨᱤᱯᱞᱟᱭ ᱨᱮ ᱢᱮᱱ ᱞᱮᱫ ᱛᱟᱦᱮᱸᱫ ᱡᱮ ᱥᱟᱱᱛᱟᱞᱤ ᱵᱨᱳ ᱫᱚ ᱠᱟᱹᱴᱤᱡ ᱜᱤᱫᱽᱨᱟᱹ ᱵᱟᱝ ᱠᱟᱱᱟᱭ, ᱡᱟᱦᱟᱸᱛᱮ ᱤᱧ ᱩᱱᱤ ᱯᱷᱳᱱ ᱠᱟᱛᱮ ᱤᱧ ᱢᱮᱛᱟᱭᱟ ᱨᱳᱥᱴᱤᱝ ᱵᱷᱤᱰᱤᱭᱳ ᱟᱹᱜᱩᱭ ᱢᱟᱭ, ᱪᱮᱫᱟᱜ ᱥᱮ ᱟᱡ ᱦᱚᱸ ᱥᱟᱱᱛᱟᱲ ᱠᱟᱱᱟᱭ, ᱚᱱᱟ ᱫᱟᱨᱟᱭ ᱛᱮ ᱟᱡᱟᱜ ᱦᱚᱸ ᱫᱟᱭᱤᱛᱛᱚ ᱦᱟᱛᱟᱣ ᱞᱟᱹᱠᱛᱤ ᱠᱟᱱ ᱛᱟᱭᱟ᱾ ᱱᱚᱣᱟ ᱠᱚᱢᱮᱱᱴ ᱠᱚ ᱤᱫᱤ ᱟᱛᱮᱫ ᱜᱮ ᱥᱟᱱᱛᱟᱞᱤ ᱦᱮᱨᱟᱞᱰ ᱤᱭᱩᱴᱤᱭᱩᱵ ᱪᱮᱱᱮᱞ ᱢᱤᱫ ᱵᱷᱤᱰᱤᱭᱳᱭ ᱟᱹᱜᱩ ᱠᱟᱫᱟᱭ, ᱚᱱᱟ ᱥᱟᱶᱛᱮ ᱥᱟᱱᱛᱟᱞᱤ ᱤᱱᱰᱟᱥᱴᱨᱤ ᱨᱮᱱ ᱦᱤᱨᱳ ᱦᱤᱨᱳᱭᱤᱱ ᱠᱚ ᱴᱷᱮᱱ ᱠᱩᱠᱞᱤ ᱛᱮᱭᱟᱜ ᱦᱚᱸᱭ ᱨᱟᱠᱟᱵ ᱟᱠᱟᱫᱟᱭ᱾ ᱚᱱᱟ ᱥᱟᱶᱛᱮ DML ᱫᱟ ᱛᱟᱹᱠᱤᱱᱮ ᱯᱳᱠ ᱛᱟᱨᱟ ᱟᱠᱟᱫ ᱠᱤᱱᱟᱭ, ᱪᱮᱫᱟᱜ ᱥᱮ ᱨᱳᱥᱴᱤᱝ ᱤᱫᱤ ᱟᱛᱮᱫ ᱟᱹᱠᱤᱱ ᱴᱷᱮᱱ ᱠᱤᱱ ᱠᱚᱞ ᱞᱮᱫᱟ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫ ᱦᱩᱰᱤᱧ ᱥᱟᱺᱦᱤᱡ ᱵᱷᱤᱰᱤᱭᱳ ᱠᱞᱤᱯ ᱵᱚᱱ ᱧᱮᱞ ᱞᱮᱜᱮ, ᱚᱱᱟ ᱛᱟᱭᱚᱢ ᱵᱚᱱ ᱵᱟᱲᱟᱭ ᱛᱟᱦᱮᱱᱟ ᱱᱮᱠᱥᱴ ᱟᱯᱰᱮᱴ ᱤᱫᱤ ᱟᱛᱮᱫ᱾ ᱟᱨ ᱡᱟᱦᱟᱸᱭ ᱠᱚᱯᱮ ᱞᱟᱹᱭᱫᱟ ᱨᱳᱥᱴᱤᱝ ᱪᱮᱱᱮᱞ ᱦᱮᱡ ᱠᱟᱛᱮ ᱥᱟᱱᱛᱟᱞᱤ ᱤᱱᱰᱟᱥᱴᱨᱤ ᱞᱟᱛᱟᱨ ᱥᱮᱱ ᱟᱬᱜᱚᱱ ᱠᱟᱱᱟ, ᱛᱚ ᱭᱟᱨ ᱢᱤᱫᱴᱟᱝ ᱠᱟᱛᱷᱟ ᱜᱤᱧ ᱞᱟᱹᱭᱟ, ᱱᱚᱣᱟ ᱵᱷᱤᱰᱤᱭᱳ 1 ᱵᱚᱪᱷᱚᱨ ᱞᱟᱦᱟᱨᱮ ᱟᱯᱞᱳᱰ ᱟᱠᱟᱱᱟ᱾ ᱥᱟᱱᱛᱟᱞᱤ ᱤᱱᱰᱟᱥᱴᱨᱤ ᱨᱮ ᱩᱱᱟᱹᱜ ᱜᱟᱱ ᱮᱠᱴᱟᱨ ᱮᱠᱴᱨᱮᱥ ᱠᱚ ᱢᱮᱱᱟᱜ ᱠᱚᱣᱟ, ᱟᱨ ᱵᱟᱝ ᱵᱤᱱ ᱥᱟᱨᱴᱤᱯᱷᱤᱠᱮᱴ ᱟᱨᱴᱤᱥᱴ ᱢᱮᱱᱟᱜ ᱯᱮᱭᱟ᱾ ᱥᱟᱱᱛᱟᱞᱤ ᱤᱭᱩᱴᱩᱵ ᱠᱚᱢᱤᱭᱩᱱᱤᱴᱤ ᱨᱮ ᱛᱤᱱᱟᱹᱜ ᱢᱟᱨᱟᱝ ᱢᱟᱨᱟᱝ ᱵᱞᱚᱜᱟᱨ ᱢᱮᱱᱟᱜ ᱯᱮᱭᱟ, ᱛᱤᱱᱟᱹᱜ ᱢᱟᱨᱟᱝ ᱢᱟᱨᱟᱝ ᱪᱮᱱᱮᱞ ᱢᱮᱱᱟᱜᱼᱟ, ᱩᱠᱩᱨ ᱦᱚᱡᱨᱚᱛ ᱟᱞᱤ ᱵᱟᱨᱮᱛᱮ ᱢᱤᱫᱴᱟᱝ ᱠᱮᱥ ᱨᱮᱱᱟᱜ ᱠᱟᱛᱷᱟ ᱦᱚᱸ ᱵᱟᱯᱮ ᱞᱟᱹᱭ ᱞᱮᱫᱟ ᱥᱮ ᱵᱟᱯᱮ ᱠᱮᱥ ᱫᱟᱲᱮᱭᱟᱫᱮᱭᱟ? ᱩᱠᱩᱨ ᱟᱨ ᱟᱞᱮ ᱟᱯᱮ ᱠᱟᱹᱴᱤᱡ ᱛᱟᱞᱟᱝ ᱵᱮᱰ ᱞᱮᱝᱜᱩᱭᱮᱡᱽ ᱛᱮ ᱡᱩᱫᱤ ᱞᱮ ᱨᱳᱥᱴ ᱠᱟᱜ ᱯᱮ ᱠᱷᱟᱱ ᱚᱱᱠᱟᱛᱮ ᱦᱩᱢᱠᱤ ᱯᱮ ᱮᱢᱟ ᱞᱮᱭᱟ, ᱟᱢ ᱪᱮᱛᱟᱱ ᱨᱮ ᱠᱮᱥ ᱞᱮ ᱦᱟᱛᱟᱣ ᱫᱟᱲᱮᱭᱟᱜᱼᱟ, ᱟᱢ ᱞᱮ ᱠᱮᱥᱟᱢ ᱠᱟᱱᱟ, ᱟᱢ ᱞᱮ ᱠᱮᱥᱟᱢᱟ᱾ ᱩᱠᱩᱨ ᱦᱚᱡᱨᱚᱛ ᱟᱞᱤ ᱩᱱᱟᱹᱜ ᱥᱟᱱᱛᱟᱲ ᱵᱟᱨᱮᱛᱮ ᱩᱱᱟᱹᱜ ᱩᱞᱴᱟᱹ ᱯᱟᱞᱴᱟᱭ ᱠᱟᱛᱷᱟᱭ ᱞᱟᱹᱭ ᱠᱮᱫᱟ, ᱥᱟᱱᱛᱟᱲ ᱡᱟᱹᱛᱤ ᱵᱚᱠᱟ, ᱩᱱᱤ ᱵᱟᱨᱮᱛᱮ ᱢᱟ ᱠᱮᱥ ᱵᱟᱝ ᱯᱮ ᱠᱮᱥ ᱫᱟᱲᱮᱭᱟᱫᱟ᱾ ᱠᱮᱥ ᱢᱟ ᱫᱩᱨᱮᱨ ᱠᱟᱛᱷᱟ, ᱩᱱᱤ ᱵᱟᱨᱮᱛᱮ ᱢᱤᱫᱴᱟᱝ ᱵᱷᱤᱰᱤᱭᱳ ᱦᱚᱸ ᱵᱟᱝ ᱯᱮ ᱛᱮᱭᱟᱨ ᱞᱮᱫᱟ᱾ ᱟᱨ ᱯᱷᱳᱱ ᱠᱟᱛᱮ ᱯᱮ ᱞᱟᱹᱭᱟ ᱟᱵᱚᱱᱟᱜ ᱥᱟᱱᱛᱟᱲ ᱥᱚᱢᱟᱡᱽ ᱫᱚ ᱥᱟᱯᱷᱟ ᱜᱮᱭᱟ, ᱵᱚᱸᱜᱟ ᱵᱩᱨᱩ ᱫᱚᱠᱚ ᱥᱟᱹᱨᱤ ᱜᱮᱭᱟ᱾ ᱦᱮᱸ, ᱚᱵᱚᱥᱥᱳᱭ ᱟᱵᱚᱱᱟᱜ ᱥᱟᱱᱛᱟᱲ ᱥᱚᱢᱟᱡᱽ ᱫᱚ ᱮᱴᱟᱜ ᱡᱟᱹᱛᱤ ᱨᱮᱱᱟᱜ ᱠᱟᱞᱪᱟᱨ ᱠᱷᱚᱱᱟᱜ ᱫᱚ ᱟᱹᱰᱤ ᱛᱮᱫ ᱜᱮ ᱱᱤᱨᱚᱲ ᱛᱟᱵᱚᱱᱟ, ᱵᱚᱸᱜᱟ ᱵᱩᱨᱩ ᱦᱚᱸᱠᱚ ᱥᱟᱯᱷᱟ ᱜᱮᱭᱟ᱾ ᱢᱮᱱᱠᱷᱟᱱ ᱟᱯᱮ ᱡᱩᱫᱤ ᱩᱱᱟᱹᱜ ᱜᱮᱯᱮ ᱵᱩᱡᱷᱟᱹᱣ ᱠᱟᱫᱟ, ᱩᱠᱩᱨ ᱩᱱᱤ ᱵᱟᱨᱮᱛᱮ ᱠᱳᱱᱳ ᱞᱤᱜᱮᱞ ᱮᱠᱥᱮᱱ ᱵᱟᱝ ᱯᱮ ᱦᱟᱛᱟᱣ ᱞᱮᱫᱟ? ᱩᱱᱟᱹᱜ ᱠᱤᱪᱷᱩᱭ ᱞᱟᱹᱭ ᱠᱮᱫᱟ, ᱪᱮᱫ ᱥᱟᱭᱟ ᱥᱟᱹᱲᱤ ᱦᱚᱨᱚᱜ ᱠᱟᱛᱮ ᱯᱮ ᱡᱟᱹᱯᱤᱫ ᱞᱮᱫ ᱛᱟᱦᱮᱸᱫ? ᱥᱩᱫᱷᱩ ᱯᱷᱮᱥᱵᱩᱠ, ᱤᱱᱥᱴᱟᱜᱨᱟᱢ ᱨᱮ ᱮᱢ ᱞᱮᱠᱷᱟᱱ ᱫᱚ ᱵᱟᱝ ᱜᱟᱱᱚᱜᱼᱟ ᱥᱴᱳᱨᱤ ᱨᱮ "I love Santali culture"᱾ ᱵᱟᱨᱭᱟ ᱨᱤᱞᱥ ᱵᱷᱤᱰᱤᱭᱳ ᱠᱚᱨᱟᱣ ᱠᱟᱛᱮ ᱟᱹᱰᱤ ᱟᱨᱴᱤᱥᱴ ᱯᱮ ᱢᱚᱱᱮᱜ ᱠᱟᱱᱟ᱾ ᱢᱩᱪᱟᱹᱫ ᱨᱮ ᱢᱤᱫᱴᱟᱝ ᱠᱟᱛᱷᱟ ᱜᱤᱧ ᱞᱟᱹᱭᱟ, ᱞᱩᱞᱩᱜᱟᱹᱭ ᱦᱟᱡᱨᱟᱛ ᱟᱞᱤ ᱡᱟᱦᱟᱸ ᱵᱷᱤᱰᱤᱭᱳ ᱨᱳᱥᱴ ᱠᱟᱫᱮᱭᱟ, ᱚᱱᱟ ᱵᱷᱤᱰᱤᱭᱳ ᱨᱮᱱᱟᱜ ᱠᱚᱢᱮᱱᱴ ᱥᱮᱠᱥᱚᱱ ᱨᱤᱧ ᱧᱮᱞ ᱠᱟᱫᱟ, ᱟᱯᱮ ᱜᱮ ᱧᱮᱞ ᱯᱮ᱾ संताली ब्रो को फोन करके रोस्टिंग करने को बोलो हजरत अली के बारे में। संताली ब्रो का अभी तक रोस्टिंग वीडियो नहीं आया है। ᱨᱤᱯᱞᱟᱭ ᱮᱢ ᱠᱟᱫᱟᱭ ᱞᱩᱨᱩ ᱜᱟᱹᱭ, भाई, संताली ब्रो छोटा बच्चा नहीं है जो संताली ब्रो को फोन करके बताऊंगी। ये पूरा संताली जाति का रिस्पॉन्सिबिलिटी है। कोई भी अगर हमारी संताल जाति को अपमान करेगा, उसके ऊपर आवाज़ उठाना चाहिए। ये रोस्ट इसलिए नहीं किया है, मैं एक वीडियो क्रिएटर हूँ। ये पर्सनली मेरे को बहुत हर्ट किया, इसलिए रोस्ट किया। और आगे जाके कोई भी हमारी जाति को ऐसे बोलेगा तो मैं किसी को नहीं छोड़ूंगी। ᱤᱧ ᱢᱚᱱᱮᱭᱟ ᱟᱹᱰᱤ ᱵᱩᱫᱽᱫᱷᱤᱢᱟᱱ ᱨᱤᱯᱞᱟᱭ ᱮᱢ ᱠᱟᱫᱟᱭ ᱞᱩᱨᱩ ᱜᱟᱹᱭ᱾ ᱡᱟᱦᱟᱸᱭ ᱢᱮᱥᱮᱡᱽ ᱨᱮᱱᱟᱜ ᱨᱤᱯᱞᱟᱭ ᱴᱷᱤᱠ ᱴᱷᱟᱠ ᱵᱟᱭ ᱮᱢᱚᱜᱼᱟ, ᱩᱱᱤ ᱥᱟᱞᱟᱜ ᱟᱵᱟᱨ ᱯᱷᱳᱱ ᱛᱮᱢ ᱨᱚᱯᱚᱲᱟ᱾ ᱟᱨ ᱡᱟᱦᱟᱸᱭ ᱥᱟᱱᱛᱟᱲ ᱥᱚᱢᱟᱡᱽ ᱤᱫᱤ ᱠᱟᱛᱮ ᱜᱚᱨᱚᱡᱽ ᱫᱩᱞᱟᱹᱲ ᱵᱟᱝ ᱛᱟᱦᱮᱱ ᱛᱟᱭᱟ, ᱩᱱᱤ ᱫᱚ ᱪᱮᱫ ᱤᱧ ᱞᱟᱹᱭ ᱟᱭᱟ? ᱵᱩᱡᱷᱟᱹᱣ ᱫᱟᱲᱮᱭᱟᱜ ᱠᱟᱱ ᱜᱮᱭᱟ ᱯᱮ, ᱥᱟᱱᱛᱟᱞᱤ ᱠᱮᱨᱤᱢᱤᱱᱟᱴᱤ ᱠᱟᱱᱟᱭ᱾ ᱛᱚ ᱯᱷᱟᱭᱱᱟᱞᱤ ᱱᱤᱛ ᱥᱟᱱᱛᱟᱞᱤ ᱵᱨᱳ ᱛᱟᱹᱠᱤᱱᱟᱜ ᱨᱳᱥᱴᱤᱝ ᱵᱷᱤᱰᱤᱭᱳ ᱦᱮᱡ ᱟᱠᱟᱱᱟ᱾ ᱛᱚ ᱡᱟᱦᱟᱸᱭ ᱠᱚ ᱵᱟᱝ ᱵᱚᱱ ᱧᱮᱞ ᱟᱠᱟᱫᱟ, ᱥᱮᱱᱟᱛᱮ ᱵᱚᱱ ᱧᱮᱞ ᱫᱟᱲᱮᱭᱟᱜᱼᱟ᱾ ᱛᱚ ᱱᱤᱛ ᱡᱮᱨᱚᱠᱚᱢ ᱫᱩᱢᱠᱟ ᱡᱮᱞᱟ ᱨᱮ ᱠᱨᱮᱡᱽ ᱧᱮᱞᱚᱜ ᱠᱟᱱᱟ, ᱢᱳᱞᱟᱱᱟ ᱦᱟᱡᱨᱟᱛ ᱟᱞᱤ ᱛᱟᱹᱠᱤᱱᱟᱜ ᱯᱩᱛᱞᱟᱹ ᱠᱚ ᱨᱟᱯᱟᱜ ᱮᱫᱟ, ᱚᱱᱟ ᱥᱟᱶᱛᱮ ᱞᱤᱜᱮᱞ ᱮᱠᱥᱮᱱ ᱠᱚ ᱦᱟᱛᱟᱣ ᱮᱫᱟ᱾ ᱚᱱᱠᱟ ᱜᱮ ᱡᱩᱫᱤ ᱮᱴᱟᱜ ᱮᱴᱟᱜ ᱥᱴᱮᱴ ᱨᱮ ᱧᱮᱞᱚᱜᱼᱟ, ᱮᱱᱠᱷᱟᱱ ᱫᱚ ᱥᱟᱥᱚᱱ ᱞᱮᱵᱮᱞ ᱠᱚ ᱵᱟᱫᱽᱫᱷᱚᱜᱼᱟ ᱥᱴᱮᱯ ᱦᱟᱛᱟᱣ ᱛᱮ᱾ ᱟᱨ ᱵᱟᱠᱷᱟᱱ ᱫᱚ ᱛᱟᱭᱚᱢ ᱫᱟᱨᱟᱢ ᱱᱚᱝᱠᱟ ᱜᱮ ᱟᱵᱚᱱᱟᱜ ᱡᱟᱹᱛᱤ ᱤᱫᱤ ᱟᱛᱮᱫ ᱠᱚ ᱢᱮᱛᱟ ᱵᱚᱱᱟ, ᱚᱱᱟ ᱥᱟᱶᱛᱮ ᱟᱵᱚᱨᱮᱱ ᱠᱩᱲᱤ ᱜᱤᱫᱟᱹᱨ ᱠᱚ ᱤᱫᱤ ᱟᱛᱮᱫ ᱠᱚ ᱢᱮᱛᱟ ᱵᱚᱱᱟ᱾ ᱛᱚ ᱱᱚᱣᱟ ᱠᱚ ᱤᱫᱤ ᱟᱛᱮᱫ ᱡᱟᱦᱟᱱᱟᱜ ᱜᱮ ᱟᱯᱰᱮᱴ ᱦᱤᱡᱩᱜᱼᱟ, ᱤᱧ ᱚᱵᱚᱥᱥᱳᱭ ᱤᱧ ᱵᱟᱲᱟᱭ ᱦᱚᱪᱚ ᱵᱚᱱᱟ᱾ ᱟᱨ ᱦᱮᱸ, ᱡᱟᱦᱟᱸᱭ ᱠᱚ ᱡᱩᱫᱤ ᱥᱟᱱᱛᱟᱞᱤ ᱤᱭᱩᱴᱤᱭᱩᱵ ᱠᱚᱢᱤᱭᱩᱱᱤᱴᱤ ᱨᱮᱱᱟᱜ ᱱᱤᱭᱩᱡᱽ ᱵᱟᱲᱟᱭ ᱥᱟᱱᱟᱭᱮᱫ ᱵᱚᱱᱟ, ᱛᱚ ᱞᱚᱜᱚᱱ ᱥᱟᱺᱦᱤᱡ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱚᱱᱟ ᱥᱟᱶᱛᱮ ᱡᱟᱦᱟᱸᱭ ᱜᱮ ᱤᱧ ᱯᱩᱭᱞᱩ ᱨᱮ ᱱᱤᱭᱩᱡᱽ ᱮ ᱵᱷᱮᱡᱟ ᱟᱹᱧᱟᱭ, ᱩᱱᱤ ᱤᱧ ᱠᱨᱮᱰᱤᱴ ᱦᱚᱸᱧ ᱮᱢᱟᱭᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾